ᱢᱚᱴᱟ ᱢᱚᱴᱟ ᱠᱚᱲᱟ ᱠᱚᱫᱚ ᱜᱟᱨᱞᱯᱷᱨᱮᱱᱰ ᱛᱟᱠᱚ ᱪᱟᱹᱯᱲᱤ, ᱢᱚᱴᱟ ᱢᱚᱴᱟ ᱠᱚᱲᱟ ᱠᱚᱫᱚ ᱜᱟᱨᱞᱯᱷᱨᱮᱱᱰ ᱛᱟᱠᱚ ᱪᱟᱹᱯᱲᱤ᱾ ᱛᱤᱦᱤᱧ ᱫᱚᱧ ᱨᱳᱥᱴ ᱠᱚ ᱛᱟᱵᱚᱱ 2025 ᱨᱮᱱ ᱠᱤᱪᱷᱩ ᱪᱷᱟᱹᱯᱨᱤ᱾ Get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚ 2025 ᱨᱮᱱ ᱠᱤᱪᱷᱩ ᱪᱷᱟᱹᱯᱨᱤ ᱪᱷᱟᱹᱯᱨᱤ ᱠᱩᱲᱤ ᱵᱚᱱ ᱨᱳᱥᱴ ᱞᱮᱠᱚ ᱜᱮ᱾ ᱛᱚ ᱪᱚᱞᱚ ᱮᱠᱮ ᱮᱠᱮᱧ ᱥᱩᱨᱩ ᱞᱮᱜᱮ᱾ ᱴᱷᱤᱠ ᱦᱮ᱾ ᱜᱟᱹᱰᱭᱟᱹ ᱨᱮ ᱞᱤᱭᱟᱹᱲ ᱞᱟᱹᱭᱟᱹᱲ ᱵᱤᱧ, ᱪᱮᱫ ᱭᱟ ᱢᱚᱴᱩᱢ ᱠᱚᱭᱚᱜ ᱫᱟ? ᱟᱢ ᱵᱟᱹᱦᱩ ᱠᱟᱱ ᱜᱤᱭᱟᱹᱧ ᱤᱧ᱾ ᱥᱟᱹᱨᱤ ᱜᱮ? ᱛᱚ ᱛᱟᱦᱞᱮ ᱫᱮᱞᱟᱝ ᱨᱩᱢ ᱴᱟᱯᱟᱴᱩᱯ ᱞᱮᱱ ᱜᱮᱞᱟᱝ᱾ ᱵᱚᱞᱮᱱ ᱠᱤ? ᱴᱟᱯᱟᱴᱩᱯ ᱫᱚᱢᱮ ᱥᱟᱱᱟᱣ ᱠᱟᱫᱤᱧᱟ, ᱠᱤᱱᱛᱩ ᱱᱚᱣᱟ ᱵᱟᱹᱧ ᱧᱟᱢ ᱫᱟ᱾ ᱟᱢ ᱡᱚᱠᱷᱚᱱᱮᱢ ᱢᱮᱱᱫᱟ ᱤᱧ ᱵᱟᱹᱦᱩ ᱠᱟᱱᱟ, ᱛᱟᱦᱞᱮ ᱫᱮᱞᱟᱝ ᱨᱩᱢ ᱨᱮᱜᱮᱧ ᱴᱟᱯᱟᱴᱩᱯ ᱞᱟᱢ ᱜᱮ᱾ ᱱᱚᱸᱰᱮ ᱫᱚ ᱜᱟᱡᱟᱲ ᱨᱮᱧ ᱦᱮᱡ ᱠᱟᱱᱟ ᱠᱷᱤᱪᱨᱟᱣ ᱞᱟᱹᱜᱤᱫ᱾ ᱦᱟᱱᱮ ᱧᱮᱞ ᱢᱮ, ᱛᱟᱭᱚᱢ ᱥᱮᱫ ᱧᱮᱞ ᱫᱟ, ᱚᱱᱟ ᱜᱟᱡᱟᱲ ᱠᱚ, ᱚᱸᱰᱮ ᱜᱟᱡᱟᱲ ᱨᱮ ᱪᱟᱞᱟᱣ ᱠᱟᱛᱮ ᱫᱩᱲᱩᱵ ᱫᱩᱲᱩᱵ ᱤᱧ ᱠᱷᱤᱪᱨᱟᱣᱟ᱾ ᱤᱧ ᱨᱮᱱ ᱫᱚ ᱵᱟᱹᱦᱩ ᱵᱟᱹᱱᱩᱭ ᱛᱤᱧᱟ᱾ ᱟᱢ ᱡᱚᱠᱷᱚᱱᱮᱢ ᱢᱮᱱᱫᱟ ᱵᱟᱹᱦᱩ ᱟᱢ ᱠᱟᱱᱟᱢ ᱤᱧ ᱨᱮᱱ, ᱛᱟᱦᱞᱮ ᱫᱮᱞᱟᱝ ᱨᱩᱢ ᱜᱮ, ᱚᱸᱰᱮ ᱜᱮ ᱪᱟᱞᱟᱣ ᱠᱟᱛᱮ ᱤᱧ ᱴᱟᱯᱟᱴᱩᱯ ᱞᱟᱢ ᱜᱮ᱾ ᱥᱟᱱᱟᱧ ᱠᱟᱱᱟ ᱯᱷᱟᱹᱞᱛᱩ ᱪᱟᱜ ᱱᱚᱸᱰᱮ ᱤᱭᱟᱹ ᱚᱱᱟ ᱜᱟᱡᱟᱲ ᱨᱮ ᱫᱩᱲᱩᱵ ᱠᱟᱛᱮ ᱪᱟᱜ ᱤᱧ ᱤᱭᱟᱹ ᱠᱷᱤᱪᱨᱟᱣ ᱜᱤᱰᱤ ᱠᱟᱜ ᱤᱧ᱾ ᱱᱚᱣᱟᱧ ᱧᱟᱢᱮᱫ ᱠᱷᱟᱡ ᱫᱚ ᱚᱱᱟ ᱨᱮᱜᱮᱧ ᱡᱚᱨᱚᱣᱟᱢᱟ᱾ ᱠᱟᱹᱢᱤ ᱤᱭᱟᱹ ᱚᱱᱟ ᱡᱟᱦᱟᱸᱧ ᱡᱚᱨᱚᱭᱟ ᱚᱱᱟ ᱫᱚ ᱤᱭᱟᱹ ᱟᱭᱟᱜ ᱠᱟᱹᱢᱤ ᱫᱮᱠᱷᱟᱣ᱾ ᱛᱟᱦᱚᱞᱮ ᱚᱸᱰᱮ ᱜᱟᱡᱟᱲ ᱨᱮᱧ ᱠᱷᱮᱪᱨᱟᱣ ᱜᱤᱰᱤ ᱠᱟᱜᱼᱟ, ᱚᱱᱟ ᱫᱚ ᱤᱭᱟᱹᱭᱮᱱ ᱜᱮ, ᱵᱟᱹᱲᱤᱡ ᱮᱱ ᱜᱮ᱾ ᱟᱨ ᱟᱢᱟᱜ ᱱᱚᱣᱟ ᱨᱮᱧ ᱤᱭᱟᱹ ᱡᱩᱫᱤᱧ ᱜᱤᱰᱤ ᱠᱟᱜ ᱤᱧ, ᱫᱩᱞ ᱠᱟᱜ ᱤᱧ, ᱛᱟᱦᱚᱞᱮ ᱚᱱᱟ ᱫᱚ ᱠᱟᱡᱽ ᱨᱮ ᱞᱟᱜᱟᱜᱼᱟ᱾ তো যা তা বলছেন আপনি। ᱡᱟ ᱛᱟ ᱫᱚ ᱵᱟᱝ, ᱟᱡ ᱡᱚᱠᱷᱚᱱ ᱱᱚᱝᱠᱟ ᱵᱷᱤᱰᱤᱭᱳᱭ ᱡᱩᱛ ᱫᱟ, ᱛᱟᱦᱚᱞᱮ ᱤᱧ ᱫᱚ ᱪᱟᱜ ᱨᱤᱯᱞᱟᱭ ᱵᱷᱤᱰᱤᱭᱳ ᱫᱚ ᱵᱟᱹᱧ ᱮᱢᱟᱭᱟ? ᱢᱟᱥᱮ ᱢᱮᱱ ᱢᱮ᱾ ᱤᱧ ᱡᱩᱫᱤ ᱤᱧ ᱵᱟᱹᱦᱩ ᱠᱟᱱ ᱠᱷᱟᱡ, ᱛᱟᱦᱚᱞᱮ ᱫᱮᱞᱟᱝ ᱨᱩᱢ, ᱨᱩᱢ ᱨᱮ ᱚᱠᱚᱭ ᱵᱟᱹᱱᱩᱜ ᱠᱚᱣᱟ, ᱚᱸᱰᱮ ᱜᱮᱞᱟᱝ ᱴᱟᱯᱟ ᱴᱩᱯᱩᱜᱼᱟ᱾ ᱵᱟᱯᱞᱟ ᱟᱠᱟᱱ ᱠᱷᱟᱡ, ᱤᱧ ᱨᱮᱱ ᱵᱟᱹᱦᱩ ᱠᱟᱱ ᱠᱷᱟᱡ ᱫᱚ ᱪᱮᱫ ᱮᱢ ᱞᱟᱡᱟᱜ ᱠᱟᱱᱟ? ᱴᱟᱯᱟ ᱴᱩᱯᱩᱜ ᱟᱞᱟᱝ᱾ ᱤᱧ ᱫᱚ ᱠᱳᱱᱳ ᱮᱴᱟᱜ ᱨᱮᱱ ᱤᱭᱟᱹ, ᱮᱴᱟᱜ ᱦᱚᱲ ᱨᱮᱱ ᱠᱩᱲᱤ ᱠᱚ ᱥᱮ ᱵᱟᱹᱦᱩ ᱠᱩᱲᱤ ᱠᱚᱧ ᱴᱟᱯᱟ ᱴᱩᱯᱮᱫ ᱠᱚᱣᱟ? ᱤᱧ ᱨᱮᱱ ᱵᱟᱹᱦᱩ ᱜᱮ ᱟᱡ ᱡᱚᱠᱷᱚᱱᱮ ᱢᱮᱱᱫᱟ ᱡᱮ, ᱟᱡ ᱜᱮ ᱢᱮᱱᱫᱟ ᱡᱚᱠᱷᱚᱱ ᱟᱢ ᱵᱟᱹᱦᱩ ᱠᱟᱹᱱᱟᱹᱧ, ᱛᱟᱦᱚᱞᱮ ᱫᱮᱞᱟᱝ ᱛᱟᱦᱚᱞᱮ ᱨᱩᱢ ᱜᱮ, ᱚᱸᱰᱮ ᱞᱟᱝ ᱴᱟᱯᱟ ᱴᱩᱯᱩᱜᱼᱟ, ᱥᱟᱱᱟᱣ ᱠᱟᱹᱫᱤᱧᱟ ᱤᱧ᱾ ᱵᱟᱹᱦᱩ ᱫᱚ ᱚᱱᱟ ᱞᱟᱹᱜᱤᱫ ᱜᱮᱛᱚ, ᱴᱟᱯᱟ ᱴᱩᱯ ᱞᱟᱹᱜᱤᱫ ᱜᱮᱛᱚ, ᱫᱮᱲ ᱞᱟᱹᱜᱤᱫ ᱜᱮᱛᱚ᱾ ᱫᱮᱞᱟᱝ ᱛᱟᱦᱚᱞᱮ ᱨᱩᱢ ᱞᱟᱝ ᱪᱟᱞᱟᱣ ᱞᱮᱱ ᱜᱮᱞᱟᱝ, ᱫᱮᱲ ᱞᱮᱱ ᱜᱮ, ᱡᱚᱠᱷᱚᱱ ᱥᱟᱱᱟᱧ ᱠᱟᱱᱟ᱾ बड़ा हरामी हो बेटा। ᱪᱷᱟᱹᱯᱨᱤ ᱜᱤᱨᱤᱢ ᱠᱚᱨᱟᱣ ᱠᱷᱟᱡ ᱫᱚ ᱱᱚᱝᱠᱟᱱᱟᱜ ᱜᱮ ᱫᱷᱟᱹᱠᱩᱡ ᱫᱷᱟᱹᱠᱩᱡ ᱨᱤᱯᱞᱟᱭ ᱵᱷᱤᱰᱤᱭᱳᱢ ᱧᱟᱢᱟ, ᱵᱩᱡᱽ? ᱤᱧ ᱫᱚ ᱛᱷᱚᱲᱟ ᱨᱟᱱᱰᱟ ᱴᱟᱭᱤᱯ ᱠᱟᱹᱱᱟᱹᱧ, ᱟᱢ ᱫᱚ ᱡᱟᱦᱟᱸ ᱜᱮᱢ ᱢᱚᱱᱮ᱾ ᱢᱤᱫᱴᱮᱱ ᱵᱷᱤᱰᱤᱭᱳ ᱵᱮᱱᱟᱣ ᱞᱟᱹᱜᱤᱫ ᱞᱟᱜᱟᱜ ᱠᱟᱱᱟ 1 ᱜᱷᱚᱱᱴᱟ᱾ ᱥᱚᱨᱚᱢ ᱵᱟᱢ ᱟᱹᱭᱠᱟᱹᱣ ᱫᱟ ᱠᱟᱠᱲᱟ? ᱤᱧᱟᱹᱜ ᱵᱷᱤᱰᱤᱭᱳᱢ ᱴᱷᱮᱞᱟ ᱨᱟᱠᱟᱵ ᱫᱟ ᱵᱤᱱᱟᱹ ᱞᱟᱭᱤᱠ ᱮᱢ ᱛᱮᱜᱮ᱾ ᱟᱢ ᱫᱚ ᱱᱟᱜ ᱚᱠᱟᱨᱮᱱ ᱨᱩᱯ ᱠᱩᱢᱟᱨᱤ ᱨᱟᱹᱱᱰᱤ ᱡᱮ ᱟᱢᱟᱜ ᱵᱷᱤᱰᱤᱭᱳᱧ ᱞᱟᱭᱤᱠ ᱵᱟᱲᱟᱣᱟᱜᱼᱟ? ᱟᱢᱮᱢ ᱨᱤᱪᱟᱨᱡᱽ ᱠᱟᱹᱛᱤᱧ ᱠᱟᱱᱟ ᱠᱤ ᱤᱧᱟᱹᱜ ᱡᱮ ᱟᱢᱟᱜ ᱵᱷᱤᱰᱤᱭᱳᱧ ᱞᱟᱭᱤᱠ ᱵᱟᱲᱟᱣᱟᱜᱼᱟ, ᱥᱮ ᱟᱢ ᱵᱟᱵᱟᱭ ᱨᱤᱪᱟᱨᱡᱽ ᱠᱟᱹᱛᱤᱧ ᱠᱟᱱᱟ? ᱨᱚᱦᱚᱲ ᱥᱚᱥᱨᱚᱡ ᱜᱟᱲᱟᱝ ᱜᱮᱱᱮᱜᱼᱟ᱾ ᱟᱢ ᱜᱮ ᱨᱚᱦᱚᱲ ᱥᱚᱥᱨᱚᱡ ᱞᱮᱠᱟᱢ ᱧᱮᱞᱚᱜ ᱠᱟᱱᱟ ᱟᱨ ᱦᱚᱲ ᱜᱮ ᱢᱮᱛᱟᱠᱚ ᱠᱟᱱᱟ ᱠᱟᱠᱲᱟ᱾ ᱟᱭᱱᱟ ᱦᱮᱱᱟᱜ ᱛᱟᱯᱮ ᱚᱲᱟᱜ ᱨᱮ? ᱚᱱᱟᱨᱮ ᱧᱮᱞᱚᱜ ᱢᱮᱥᱮ ᱪᱮᱫ ᱞᱮᱠᱟᱢ ᱧᱮᱞᱚᱜ ᱠᱟᱱᱟ᱾ ᱪᱩᱭᱛᱤ ᱡᱚᱛᱚᱜ ᱜᱮᱱᱮᱜ ᱮᱢ, ᱦᱚᱲᱮ ᱢᱮᱛᱟᱠᱚ ᱠᱟᱱᱟ ᱨᱚᱦᱚᱲ ᱠᱟᱠᱲᱟ᱾ ᱟᱢᱮᱢ ᱨᱤᱪᱟᱨᱡᱽ ᱠᱟᱹᱛᱤᱧ ᱠᱟᱱᱟ? ᱱᱟ᱾ ᱟᱢ ᱡᱩᱫᱤᱢ ᱨᱤᱪᱟᱨᱡᱽ ᱞᱤᱛᱤᱧ ᱠᱷᱟᱡ ᱟᱢ ᱡᱟᱦᱟᱸᱢ ᱢᱮᱱ ᱠᱮᱭᱟ ᱚᱱᱟᱜᱤᱧ ᱠᱚᱨᱟᱣ ᱠᱮᱭᱟ, ᱵᱩᱡᱽ? ᱟᱨ ᱡᱩᱫᱤ ᱤᱭᱟᱹ ᱠᱟᱛᱟᱢᱤᱧ, ᱞᱟᱭᱤᱠ ᱟᱢᱤᱧ, ᱠᱚᱢᱮᱱᱴ ᱟᱢᱤᱧ, ᱯᱷᱚᱞᱳ ᱢᱤᱧ, ᱱᱚᱣᱟᱢ ᱤᱢᱟᱹᱧᱟ? ᱱᱚᱣᱟᱢ ᱤᱢᱟᱹᱧ ᱠᱷᱟᱡ ᱫᱚ ᱤᱧ ᱫᱚ ᱨᱤᱪᱟᱨᱡᱽ ᱵᱟᱝ ᱦᱩᱭᱩᱜ ᱛᱟᱢᱟ᱾ ᱱᱚᱣᱟ ᱤᱢᱟᱹᱧ ᱢᱮ, ᱤᱧ ᱢᱤᱫ ᱧᱤᱫᱟᱹ ᱞᱟᱹᱜᱤᱫ ᱡᱚᱛᱚ ᱠᱤᱪᱷᱩᱧ ᱠᱚᱨᱟᱣ ᱛᱟᱢᱟ᱾ ᱡᱟᱦᱟᱸ ᱛᱤᱱᱟᱹᱜ ᱵᱷᱤᱰᱤᱭᱳᱢ ᱟᱲᱟᱜᱟ ᱡᱚᱛᱚ ᱜᱤᱧ ᱤᱭᱟᱹ ᱛᱟᱢᱟ, ᱠᱚᱢᱮᱱᱴ ᱟᱢᱤᱧ ᱢᱚᱡᱽ ᱢᱚᱡᱽ, ᱯᱷᱚᱞᱳ ᱢᱤᱧ, ᱯᱷᱚᱞᱳ ᱢᱟ ᱢᱤᱫ ᱪᱷᱚᱴ ᱜᱮ ᱦᱩᱭᱩᱜ ᱛᱟᱦᱮᱱ, ᱢᱤᱫ ᱪᱷᱚᱴ ᱤᱧ ᱯᱷᱚᱞᱳ ᱠᱮᱫ ᱢᱮᱜᱮ ᱟᱨ ᱥᱚᱵ ᱡᱟᱦᱟᱸ ᱛᱤᱱᱟᱹᱜ ᱵᱷᱤᱰᱤᱭᱳᱢ ᱟᱲᱟᱜᱟ ᱡᱚᱛᱚ ᱨᱮᱜᱤᱧ ᱠᱚᱢᱮᱱᱴ ᱟᱢᱟ ᱟᱨ ᱤᱧ ᱞᱟᱭᱤᱠ ᱟᱢᱟ᱾ ᱛᱟᱭ? ᱵᱚᱫᱚᱞ ᱛᱮ ᱥᱩᱫᱷᱩ ᱱᱚᱣᱟ ᱮᱢ ᱦᱩᱭᱩᱜ ᱛᱟᱢᱟ, ᱵᱮᱥᱤ ᱫᱚ ᱵᱟᱝ, ᱥᱩᱫᱷᱩ ᱢᱤᱫ ᱧᱤᱫᱟᱹ ᱞᱟᱹᱜᱤᱫ᱾ ᱮᱢ ᱫᱟᱲᱮᱭᱟᱜ ᱟᱢ? ᱡᱚᱠᱷᱚᱱ ᱩᱱᱟᱹᱜ ᱵᱚᱲᱚ ᱵᱚᱲᱚ ᱵᱷᱟᱥᱚᱱ ᱫᱟ, ᱥᱮ ᱦᱚᱲᱟᱜ ᱮᱢᱵᱤ ᱫᱚ ᱠᱷᱚᱨᱚᱪ ᱤᱭᱟᱹ ᱥᱟᱥᱛᱟᱢ ᱧᱟᱢ ᱟᱠᱟᱫ ᱛᱟᱠᱚᱣᱟ ᱥᱮ ᱪᱮᱫ? ᱥᱚᱥᱨᱚᱡ ᱰᱮᱠᱮ ᱜᱮᱱᱮᱜ ᱮᱢ, ᱦᱚᱲ ᱢᱮᱛᱟᱣ ᱠᱟᱱᱟ᱾ ᱵᱚᱞᱮᱱ ᱠᱤ? ᱪᱩᱪᱩᱡ ᱠᱚ ᱡᱩᱫᱤᱢ ᱮᱢ ᱫᱟᱲᱮᱭᱟᱜᱼᱟ, ᱛᱟᱦᱚᱞᱮ ᱞᱟᱭᱤᱠ, ᱯᱷᱚᱞᱳ, ᱠᱚᱢᱮᱱᱴ ᱡᱚᱛᱚ ᱠᱤᱪᱷᱩᱢ ᱧᱟᱢᱟ᱾ ᱟᱨ ᱡᱩᱫᱤ ᱪᱮᱫ ᱵᱟᱢ ᱮᱢ ᱫᱟᱲᱮᱭᱟᱜᱼᱟ, ᱛᱟᱦᱚᱞᱮ ᱤᱧᱟᱹᱜ ᱞᱚᱡ ᱮᱢ ᱧᱟᱢᱟ, ᱵᱩᱡᱽ? ᱪᱮᱫ ᱦᱚᱸ ᱵᱟᱢ ᱧᱟᱢᱟ᱾ ᱟᱦᱟᱨᱮ, ᱠᱤ ᱠᱚᱱ? ᱡᱟᱦᱟᱸᱭ ᱜᱮ ᱫᱩᱠ ᱯᱮ ᱟᱹᱭᱠᱟᱹᱜ ᱠᱟᱱ ᱠᱷᱟᱡ ᱤᱧ ᱞᱟᱹᱭᱟᱹᱧ ᱯᱮ᱾ ᱠᱚᱢ ᱧᱚᱜ ᱫᱩᱠ ᱯᱮ ᱟᱹᱭᱠᱟᱹᱜ ᱠᱷᱟᱱ ᱫᱚ 500᱾ ᱦᱮᱸ, ᱤᱧ ᱟᱹᱰᱤ ᱫᱩᱠ ᱨᱮ ᱦᱤᱱᱟᱹᱧᱟ, ᱪᱮᱫᱟᱜ ᱥᱮ ᱚᱱᱟ ᱜᱟᱡᱟᱲᱮᱢ ᱧᱮᱞ ᱮᱫᱟ ᱛᱟᱭᱚᱢ ᱥᱮᱫ, ᱚᱸᱰᱮ ᱜᱮ ᱠᱷᱮᱪᱨᱟᱣ ᱤᱧ ᱦᱮᱡ ᱠᱟᱱᱟ, ᱠᱷᱮᱪᱨᱟᱣ ᱜᱤᱰᱤ ᱠᱟᱜ ᱠᱟᱹᱱᱟᱹᱧ᱾ ᱱᱚᱣᱟ ᱜᱮ ᱤᱧᱟᱹᱜ ᱥᱚᱵ ᱛᱷᱮᱠᱮ ᱫᱩᱠ ᱠᱟᱱ ᱛᱤᱧᱟᱹ, ᱵᱟᱲᱟᱭ? ᱱᱚᱣᱟ ᱜᱮ ᱤᱧᱟᱹᱜ ᱡᱚᱛᱚ ᱦᱚᱲ ᱠᱷᱚᱡ ᱫᱩᱠ ᱨᱮᱭᱟᱜ ᱵᱮᱯᱟᱨ ᱠᱟᱱᱟ᱾ ᱟᱫᱚ ᱟᱢ ᱡᱩᱫᱤ ᱱᱚᱣᱟᱢ ᱤᱢᱟᱹᱧᱟ, ᱛᱟᱦᱚᱞᱮ ᱵᱟᱹᱧ ᱠᱷᱮᱪᱨᱟᱣᱟ᱾ ᱡᱚᱠᱷᱚᱱᱮᱢ ᱢᱮᱱ ᱮᱫᱟ, ᱯᱚᱭᱥᱟ ᱦᱚᱸᱧ ᱮᱢᱟᱢᱟ ᱮᱢ ᱫᱚ᱾ ᱫᱚ 500᱾ 500 ᱴᱟᱠᱟ? ᱦᱮᱸ, 500 ᱴᱟᱠᱟ ᱵᱟᱞᱟ ᱜᱮ ᱪᱟᱹᱭ᱾ ᱱᱚᱣᱟ ᱤᱢᱟᱹᱧ ᱢᱮ, 500 ᱴᱟᱠᱟᱧ ᱮᱢᱟᱢᱟ᱾ ᱵᱚᱞᱮᱱ ᱠᱤ? ᱦᱟᱱᱟ ᱜᱟᱡᱟᱲ ᱨᱤᱧ ᱦᱮᱡ ᱠᱟᱱᱟ, ᱚᱸᱰᱮᱧ ᱠᱷᱮᱪᱨᱟᱣ ᱜᱤᱰᱤ ᱦᱚᱴᱚ ᱠᱟᱜᱼᱟ ᱦᱟᱸᱜ᱾ ᱛᱟᱨ ᱛᱷᱮᱠᱮ ᱚᱱᱟ ᱨᱚᱥ ᱫᱚ ᱯᱷᱟᱞᱛᱩ ᱪᱟᱞᱟᱜᱼᱟ ᱥᱮ᱾ ᱟᱢᱟᱜ ᱱᱚᱣᱟ ᱨᱮ ᱡᱩᱫᱤᱧ ᱥᱟᱡᱟᱣ, ᱱᱚᱣᱟ ᱨᱮ ᱥᱟᱡᱟᱣ ᱦᱚᱪᱚ, ᱛᱟᱦᱚᱞᱮ 1000 ᱴᱟᱠᱟ ᱦᱚᱸᱧ ᱮᱢ ᱫᱟᱲᱮᱭᱟᱢᱟ, ᱵᱩᱡᱽ? ᱱᱚᱣᱟ ᱨᱮ ᱥᱟᱡᱟᱣ ᱛᱤᱧ ᱢᱮ, ᱤᱧ ᱨᱮᱱ ᱜᱤᱫᱽᱨᱟᱹ ᱵᱩᱥᱟᱹᱜᱮᱢ ᱟᱨ ᱮᱴᱟᱜ ᱦᱚᱲ ᱵᱟᱵᱟ ᱦᱚᱪᱚ ᱠᱚᱢ, ᱛᱟᱦᱚᱞᱮ ᱠᱷᱟᱡ ᱫᱚ ᱯᱚᱭᱥᱟᱧ ᱮᱢᱟᱢᱟ᱾ ᱟᱨ ᱤᱧᱟᱹᱜ ᱫᱩᱠ ᱦᱚᱸᱢ ᱢᱮᱱᱮᱫ ᱠᱷᱟᱡ ᱫᱚ ᱫᱩᱠ ᱦᱚᱸᱢ ᱜᱷᱩᱪᱟᱣ ᱛᱤᱧᱟᱹ᱾ ᱦᱚᱴᱟᱠ ᱛᱟᱢ ᱪᱮᱫ ᱮᱢ ᱞᱟᱸᱫᱟᱭᱮᱫᱟ? ᱤᱧ ᱨᱮᱱ ᱞᱚᱡ ᱦᱟᱹᱱᱤ ᱛᱤᱸᱜᱩ ᱠᱟᱫᱮ ᱴᱩᱞ ᱴᱩᱞᱩ᱾ ᱟᱢᱟᱜ ᱨᱮ ᱯᱮᱱ ᱫᱩᱲᱩᱵ ᱤᱭᱟᱹ ᱞᱟᱲᱟ ᱠᱟᱛᱮ ᱦᱟᱱᱮ ᱤᱧᱟᱹᱜ ᱞᱚᱡ ᱨᱮ ᱫᱩᱲᱩᱵ ᱛᱤᱸᱜᱩᱱ ᱢᱮ᱾ ᱰᱷᱮᱢᱤᱱᱤ ᱡᱚᱛᱚ ᱰᱷᱮᱝᱱᱟ ᱢᱩᱨᱤ ᱠᱳᱱᱳ ᱤᱭᱟᱹ ᱵᱟᱹᱱᱩᱜᱼᱟ ᱵᱟᱝ? ᱥᱤᱢᱟ ᱵᱟᱹᱱᱩᱜ ᱛᱟᱯᱮᱭᱟ ᱟᱯᱮᱭᱟᱜ ᱫᱚ? ᱪᱷᱤᱸᱫᱽᱨᱤ ᱱᱟ ᱪᱷᱤᱸᱫᱽᱨᱤ, ᱵᱟᱨᱚ ᱵᱷᱟᱹᱛᱟᱹᱨᱤ, ᱴᱷᱤᱠ ᱜᱮᱠᱚ ᱢᱮᱛᱟ ᱯᱮᱭᱟ ᱟᱯᱮ ᱫᱚ ᱵᱟᱨᱚ ᱵᱷᱟᱹᱛᱟᱹᱨᱤ᱾ ᱵᱷᱤᱰᱤᱭᱳᱢ ᱠᱚᱨᱟᱣ ᱫᱟ ᱟᱨ ᱪᱮᱫ ᱮᱢ ᱡᱷᱤᱡ ᱮᱫᱟ? ᱪᱤᱞᱤ ᱪᱷᱤᱸᱫᱽᱨᱤ ᱱᱟ ᱟᱯᱮ ᱫᱚ, ᱵᱟᱯᱨᱮ ᱵᱟᱯᱨᱮ᱾ ᱪᱷᱤ, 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 ᱪᱷᱤ᱾ ᱢᱟᱱᱮ ᱱᱚᱝᱠᱟ ᱨᱮᱱᱰᱤ ᱟᱭᱢᱟ ᱫᱚ ᱤᱧ ᱫᱚ ᱡᱤᱵᱚᱱ ᱨᱮ ᱵᱟᱹᱧ ᱧᱮᱞ ᱡᱚᱱᱟᱣ ᱠᱟᱱᱟ᱾ ᱢᱟᱱᱮ ᱤᱱᱥᱴᱟᱜᱨᱟᱢ ᱦᱚᱸ ᱨᱮᱱᱰᱤ ᱪᱟᱵᱟ ᱠᱮᱫᱟ ᱯᱮ, ᱨᱮᱱᱰᱤ ᱠᱷᱟᱱᱟ ᱪᱟᱵᱟ ᱠᱮᱫᱟ ᱯᱮ᱾ ᱞᱟᱦᱟ ᱛᱮᱫᱚ ᱛᱟᱦᱮᱸ ᱠᱟᱱᱟ ᱴᱤᱠᱴᱚᱠ, ᱞᱟᱭᱠᱤ ᱟᱜᱮᱨᱟ ᱵᱟᱜᱮᱨᱟ, ᱚᱱᱟ ᱠᱚᱠᱚ ᱵᱮᱱ ᱠᱮᱫ ᱠᱷᱟᱡ ᱫᱚ ᱮᱵᱟᱨᱮ ᱤᱱᱥᱴᱟᱜᱨᱟᱢ ᱛᱟᱭᱚᱢ ᱨᱮᱯᱮ ᱞᱟᱜᱟᱣ ᱠᱟᱱᱟ᱾ ᱤᱱᱥᱴᱟᱜᱨᱟᱢ ᱮᱵᱟᱨᱮ ᱨᱮᱱᱰᱤ ᱠᱷᱟᱱᱟ ᱯᱮ ᱡᱩᱛ ᱠᱟᱫᱟ᱾ ᱚᱠᱚᱭ ᱫᱚ ᱪᱩᱪᱩᱡ ᱯᱮ ᱩᱫᱩᱜ ᱮᱫᱟ, ᱚᱠᱚᱭ ᱫᱚ ᱰᱮᱠᱮ ᱯᱮ ᱦᱤᱞᱟᱹᱣ ᱮᱫᱟ, ᱟᱨ ᱚᱠᱚᱭ ᱫᱚ ᱟᱢ ᱞᱮᱠᱟᱱ ᱪᱷᱤᱸᱫᱽᱨᱟᱹ ᱫᱚ ᱦᱟᱱᱮ ᱟᱨᱚ ᱯᱮᱱ ᱠᱚ ᱡᱷᱤᱡ ᱮᱫᱟ, ᱪᱮᱱ ᱠᱚ ᱡᱷᱤᱡ ᱵᱟᱲᱟᱭᱮᱫᱟ᱾ ᱪᱷᱤ, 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 ᱞᱟᱡᱟᱣ ᱥᱚᱨᱚᱢ ᱵᱟᱹᱱᱩᱜ ᱛᱟᱯᱮᱭᱟ ᱵᱟᱝ? ᱱᱤᱱᱟᱹᱜ ᱜᱟᱱ ᱦᱚᱸ ᱰᱩᱵᱩᱡ ᱜᱚᱡᱚᱜ ᱯᱮ ᱢᱤᱫ ᱟᱸᱡᱽᱞᱤ ᱫᱟᱜ ᱨᱮ᱾ और अभी तो रुको, क्लाइमैक्स अभी बाकी है। ᱟᱨ ᱡᱩᱫᱤ ᱚᱱᱟ ᱵᱟᱯᱮ ᱫᱟᱲᱮᱭᱟᱜ ᱠᱷᱟᱱ ᱤᱧ ᱴᱷᱮᱡ ᱦᱤᱡᱩᱜ ᱯᱮ, ᱮᱠᱫᱚᱢ ᱫᱮᱲ ᱜᱚᱡ ᱠᱟᱯᱮ᱾ ᱵᱟᱨᱚ ᱵᱷᱟᱹᱛᱟᱹᱨᱤ ᱜᱮᱱᱮᱡ ᱠᱚ, ᱱᱤᱱᱟᱹᱜ ᱜᱟᱱ ᱦᱚᱸ ᱞᱟᱡᱟᱣ ᱵᱟᱹᱱᱩᱜ ᱛᱟᱯᱮ, ᱵᱟᱯᱨᱮ ᱵᱟᱯᱨᱮ, ᱪᱷᱤ᱾ ᱟᱨ ᱱᱩᱠᱩ ᱧᱮᱞ ᱠᱚᱢ, ᱱᱩᱠᱩ ᱨᱮᱱᱰᱤ ᱚᱠᱟ ᱫᱟᱨᱮ ᱨᱮ ᱫᱮᱡ ᱠᱟᱛᱮ ᱠᱚ ᱮᱱᱮᱡ ᱠᱟᱱᱟ, ᱡᱟᱭᱜᱟ ᱵᱟᱯᱮ ᱧᱟᱢ ᱮᱫᱟ ᱮᱱᱮᱡ ᱨᱮᱭᱟᱜ? ᱚᱱᱟ ᱰᱮᱠᱮ ᱦᱤᱞᱟᱹᱣ ᱤᱭᱟᱹ ᱞᱟᱹᱜᱤᱫ, ᱰᱮᱠᱮ ᱦᱤᱞᱟᱹᱣ ᱵᱷᱤᱰᱤᱭᱳ ᱞᱟᱹᱜᱤᱫ ᱦᱟᱱᱟ ᱫᱟᱨᱮ ᱨᱮᱯᱮ ᱫᱮᱡ ᱟᱠᱟᱱ᱾ ᱟᱨ ᱪᱮᱫ ᱯᱮ ᱠᱷᱟᱹᱞᱤ ᱰᱮᱠᱮ ᱯᱮ ᱦᱤᱞᱟᱹᱣ ᱮᱫᱟ ᱟᱨ ᱪᱮᱫ ᱯᱮ ᱤᱭᱟᱹᱭᱮᱫᱟ? ᱚᱱᱟ ᱫᱚ ᱠᱳᱱᱳ ᱰᱟᱱᱥ ᱦᱩᱭᱱᱟ? ᱡᱩᱫᱤ ᱫᱟᱨᱮ ᱫᱮᱡ ᱠᱟᱛᱮ ᱡᱩᱫᱤ ᱠᱳᱱᱳ ᱵᱷᱟᱹᱞᱤᱭᱟᱜ ᱮᱢ ᱰᱟᱱᱥ, ᱛᱟᱦᱚᱞᱮ ᱠᱚ ᱢᱮᱱᱟ, "ᱦᱮᱸ ᱵᱷᱟᱹᱭ, ᱱᱚᱣᱟ ᱫᱚ ᱱᱚᱝᱠᱟᱱ ᱰᱟᱱᱥ ᱫᱚ ᱚᱠᱚᱭ ᱵᱟᱝ ᱠᱚ ᱠᱚᱨᱟᱣ ᱠᱟᱫᱟ, ᱱᱩᱠᱩ ᱫᱟᱨᱮ ᱫᱮᱡ ᱠᱟᱛᱮ ᱢᱚᱡᱽ ᱜᱮᱠᱚ ᱰᱟᱱᱥ ᱮᱫᱟ", ᱥᱮ ᱵᱟᱝ? ᱦᱟᱱᱮ ᱫᱟᱨᱮ ᱨᱮ ᱪᱟᱞᱟᱣ ᱠᱟᱛᱮ ᱪᱮᱫ ᱞᱟᱵᱷ? ᱦᱟᱱᱮ ᱥᱮᱭ ᱰᱮᱠᱮ ᱜᱮᱢ ᱦᱤᱞᱟᱹᱣ ᱮᱫᱟ, ᱚᱱᱱᱚ ᱠᱤᱪᱷᱩ ᱫᱚ ᱵᱟᱢ ᱠᱚᱨᱟᱣ ᱮᱫᱟ᱾ ᱴᱷᱤᱠ ᱵᱚᱞᱮᱪᱷᱚ᱾ ᱵᱟᱨᱚ ᱵᱷᱟᱹᱛᱟᱹᱨᱤ ᱠᱮ ᱵᱟᱨᱚ ᱵᱷᱟᱹᱛᱟᱹᱨᱤ ᱜᱮᱯᱮ ᱛᱟᱦᱮᱸᱭᱮᱱᱟ, ᱵᱟᱯᱨᱮ ᱵᱟᱯᱨᱮ᱾ ᱤᱧᱟᱹᱜ ᱜᱮ ᱞᱟᱡᱟᱣ ᱥᱚᱨᱚᱢ ᱵᱟᱹᱱᱩᱜ ᱛᱮ ᱚᱱᱟ ᱞᱟᱹᱜᱤᱫ ᱤᱧ ᱦᱮᱡ ᱠᱟᱱᱟ, ᱱᱤᱨᱞᱚᱡᱽᱡᱚ ᱞᱮᱠᱟ ᱟᱯᱮ ᱨᱳᱥᱴ, ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾